ᱮ ᱜᱚ, ᱮ ᱜᱚ, ᱪᱮᱫ ᱮᱢ ᱪᱤᱠᱟᱹᱭᱟ? ᱱᱚᱰᱮ ᱠᱟᱹᱴᱤᱡ ᱤᱧ ᱡᱟᱹᱨᱩᱲ ᱧᱚᱜ ᱟᱠᱟᱱᱟ, ᱵᱩᱡᱷᱟᱹᱣ᱾ ᱮᱱᱟ, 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 ᱢᱟᱥᱮ, ᱢᱟᱥᱮ, ᱮᱱᱟ ᱪᱟᱵᱟ ᱠᱮᱫ, ᱮᱱᱟ ᱪᱟᱵᱟ ᱠᱮᱫ᱾ ᱪᱮᱫ, ᱪᱮᱫ, ᱦᱟᱯᱮ, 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 ᱱᱚᱣᱟ ᱫᱚ ᱫᱷᱩᱲᱤ ᱪᱟᱵᱟ ᱟᱠᱟᱱᱟ᱾ ᱫᱷᱩᱲᱤ ᱪᱟᱵᱟ ᱟᱠᱟᱱᱟ᱾ ᱫᱷᱩᱲᱤ ᱪᱟᱵᱟ, ᱱᱚᱣᱟ ᱫᱚ ᱫᱷᱩᱲᱤ ᱪᱟᱵᱟ ᱟᱠᱟᱱᱟ, ᱱᱚᱣᱟ ᱫᱚ ᱟᱞᱚᱢ ᱦᱚᱨᱟ, ᱵᱩᱡᱷᱟᱹᱣ? ᱱᱚᱣᱟ ᱫᱚ ᱟᱞᱚᱢ ᱦᱚᱨᱟ, ᱦᱳᱭ᱾ ᱟᱢ ᱞᱟᱹᱭ ᱢᱮ ᱥᱮ, ᱪᱮᱫ ᱞᱮᱠᱟᱛᱮ ᱵᱟᱢ ᱦᱚᱴᱚᱨ ᱚᱰᱚᱠ ᱞᱮᱭᱟ? ᱢᱟᱱᱮ, ᱦᱚᱴᱚᱨ ᱚᱰᱚᱠᱮᱫ ᱛᱟᱦᱮᱸ ᱤᱧ ᱛᱤ ᱛᱮ, ᱵᱩᱡᱷᱟᱹᱣ? ᱢᱟᱲᱟᱝ ᱫᱚᱧ ᱦᱚᱴᱚᱨ ᱚᱰᱚᱠ ᱠᱮᱜᱼᱟ᱾ ᱱᱚᱝᱠᱟ, ᱱᱚᱝᱠᱟ, ᱦᱮᱸ᱾ ᱟᱫᱚ ᱱᱚᱣᱟ ᱛᱤ ᱛᱮᱫᱚ ᱛᱤᱱᱟᱹᱜ ᱚᱰᱚᱠᱚᱜᱼᱟ? ᱚᱱᱟ ᱠᱷᱟᱹᱛᱤᱨ ᱢᱩᱪᱟᱹᱫ ᱨᱮ ᱟᱫᱚ ᱱᱚᱣᱟ ᱢᱮᱥᱟ ᱜᱮ ᱱᱟᱝᱠᱟᱧ ᱩᱵ ᱠᱮᱜᱼᱟ᱾ ᱱᱟᱝᱠᱟᱧ ᱩᱵ ᱠᱮᱫ ᱠᱷᱟᱱ ᱢᱟ ᱡᱷᱚᱛᱚ ᱩᱵ ᱪᱟᱵᱟᱭᱮᱱᱟ᱾ ᱟᱫᱚ ᱱᱚᱰᱮ ᱡᱷᱚᱛᱚ ᱪᱟᱞᱟᱣ ᱪᱟᱵᱟᱭᱮᱱᱟ, ᱟᱫᱚ ᱪᱮᱫ ᱤᱧ ᱪᱤᱠᱟᱹᱭᱟ? ᱪᱮᱫ ᱮᱢ ᱪᱤᱠᱟᱹᱭᱟ? ᱟᱞᱚᱢ ᱵᱮᱥᱛᱚᱜᱼᱟ, ᱟᱞᱚᱢ ᱵᱮᱥᱛᱚᱜᱼᱟ, ᱟᱹᱜᱩᱣᱟᱢᱟᱹᱧ, ᱟᱨᱦᱚᱸᱧ ᱟᱹᱜᱩᱣᱟᱢᱟ ᱦᱟᱸᱜ, ᱦᱩᱭᱱᱟ? ᱟᱹᱜᱩᱣᱟᱹᱧᱟ᱾ ᱡᱟᱦᱟᱸ ᱛᱤᱱ ᱨᱮ ᱡᱚᱢᱮᱫ ᱠᱷᱟᱹᱛᱤᱨ ᱵᱟᱹᱧ ᱴᱷᱤᱠᱟᱹᱭᱟ ᱚᱠᱟ ᱞᱮᱠᱟ ᱩᱵ ᱦᱩᱭᱩᱜᱼᱟ, ᱵᱩᱡᱷᱟᱹᱣ? ᱚᱠᱟ ᱞᱮᱠᱟ ᱩᱵ ᱦᱩᱭᱩᱜᱼᱟ? ᱫᱩᱥᱨᱟᱹ ᱫᱷᱟᱣ ᱨᱮᱫᱚ ᱧᱮᱞ ᱧᱚᱜ ᱠᱟᱛᱮ ᱦᱟᱸᱜ ᱤᱧ ᱩᱵᱟ᱾ ᱧᱮᱞ ᱧᱚᱜ ᱠᱟᱛᱮ᱾ ᱪᱮᱫ ᱱᱤᱛᱚᱜ ᱪᱮᱫ ᱥᱟᱞᱟᱜ ᱤᱧ ᱡᱚᱢᱟ, ᱞᱟᱹᱭ ᱢᱮᱥᱮ? ᱱᱤᱛᱚᱜ ᱪᱮᱫ ᱥᱟᱞᱟᱜ ᱮᱢ ᱡᱚᱢᱟ? ᱦᱚᱸ? ᱪᱮᱫ ᱥᱟᱞᱟᱜ ᱮᱢ ᱡᱚᱢᱟ? ᱡᱟᱦᱟᱱᱟᱜ ᱜᱤᱧ ᱵᱮᱵᱚᱥᱛᱷᱟ ᱢᱟ, ᱡᱟᱦᱟᱸᱭ ᱚᱲᱟᱜ ᱠᱷᱚᱡ ᱜᱮ ᱵᱟᱠᱷᱟᱡ ᱤᱧ ᱠᱚᱭ ᱟᱹᱜᱩᱣᱟᱢᱟ᱾ ᱪᱮᱫ ᱢᱟ, ᱪᱮᱫ ᱮᱢ ᱯᱟᱱᱛᱮ ᱜᱚᱫᱤᱧ ᱠᱟᱱᱟ? ᱪᱮᱫ ᱟᱫᱚᱧ ᱯᱟᱱᱛᱮ ᱢᱮᱭᱟ? ᱮ ᱜᱚ᱾ ᱪᱮᱫ ᱢᱟᱥᱮ, ᱦᱳᱭ᱾ ᱦᱮᱸ᱾ ᱦᱩᱲᱩ ᱠᱚ ᱵᱤᱞᱤ ᱪᱟᱵᱟᱭᱮᱱᱟ᱾ ᱦᱳᱭ, ᱦᱳᱭ᱾ ᱟᱫᱚ ᱤᱨ ᱜᱚᱫᱟᱞᱟᱝ᱾ ᱦᱩᱲᱩ ᱤᱨ ᱠᱟᱛᱷᱟ ᱵᱟ? ᱦᱳᱭ, ᱟᱫᱚ ᱵᱤᱞᱤ ᱤᱫᱤᱭᱮᱱᱟ, ᱦᱚᱞᱟ ᱜᱤᱧ ᱪᱟᱞᱟᱣ ᱞᱮᱱ ᱛᱟᱦᱮᱸᱫ ᱧᱮᱞ ᱟᱹᱜᱩ᱾ ᱱᱟᱯᱟᱭ ᱠᱟᱛᱷᱟᱢ ᱩᱭᱦᱟᱹᱨ ᱧᱟᱢ ᱠᱟᱜᱼᱟ, ᱦᱩᱲᱩ ᱤᱨ ᱠᱟᱛᱷᱟᱢ ᱩᱭᱦᱟᱹᱨ ᱠᱟᱜᱼᱟ᱾ ᱦᱳᱭ, ᱪᱚᱞᱚ᱾ ᱵᱷᱟᱹᱜᱤᱭᱮᱱᱟ᱾ ᱤᱨ ᱦᱟᱛᱟᱲ ᱛᱟᱞᱟᱝ ᱢᱮ, ᱦᱮᱸ? ᱤᱧ ᱠᱟᱹᱴᱤᱡ ᱫᱚᱠᱟᱱ ᱥᱮᱱ ᱠᱷᱚᱱᱤᱧ ᱦᱤᱡᱩᱜ ᱠᱟᱱᱟ, ᱦᱳᱭ᱾ ᱫᱚᱠᱟᱱ ᱥᱮᱱ ᱠᱷᱚᱱᱟᱜ? ᱵᱟᱝᱟ, ᱵᱟᱝᱟ, ᱪᱟᱞᱟᱣ ᱠᱚ ᱵᱟᱝ ᱦᱩᱭᱩᱜᱼᱟ᱾ ᱪᱟᱞᱟᱣ ᱠᱚ ᱵᱟᱝ ᱦᱩᱭᱩᱜᱼᱟ? ᱵᱟᱝ ᱦᱩᱭᱩᱜᱼᱟ᱾ ᱟᱢ ᱵᱟᱢ ᱵᱩᱡᱷᱟᱹᱣ ᱫᱟᱲᱮᱭᱟᱜ ᱠᱟᱱᱟ ᱠᱟᱛᱷᱟ, ᱤᱧ ᱫᱚ ᱪᱮᱫᱟᱜ ᱤᱧ ᱜᱚᱲᱚᱣᱟᱢᱟ ᱤᱨᱚᱜ ᱫᱚ? ᱟᱫᱚ ᱵᱟᱢ ᱜᱚᱲᱚᱣᱟᱹᱧᱟ? ᱟᱨᱮ, ᱤᱨ ᱠᱷᱟᱹᱛᱤᱨ ᱜᱮᱛᱚ ᱟᱢ ᱢᱟᱧ ᱟᱹᱜᱩ ᱠᱟᱜ ᱢᱮᱭᱟ᱾ ᱢᱟᱱᱮ, ᱦᱩᱲᱩ ᱨᱚᱦᱚᱭ, ᱦᱩᱲᱩ ᱤᱨ, ᱦᱮᱸ, ᱱᱮᱜᱼᱮ ᱱᱤᱭᱟᱹ ᱠᱚ ᱠᱷᱟᱹᱛᱤᱨ ᱜᱮ ᱤᱧ ᱫᱚᱧ ᱵᱟᱯᱞᱟ᱾ ᱟᱪᱪᱷᱟ, ᱵᱟᱯᱞᱟ ᱟᱠᱟᱱᱟᱢ, ᱟᱫᱚ ᱮᱠᱞᱟ ᱛᱮᱜᱮ ᱡᱚᱛᱚᱧ ᱤᱨᱟ ᱥᱮ ᱪᱮᱫ? ᱤᱧ ᱫᱚ ᱵᱟᱹᱧ ᱜᱩᱡᱩᱜᱼᱟ ᱚᱸᱰᱮ ᱜᱮ᱾ ᱚᱸᱰᱮ ᱜᱮᱢ ᱜᱚᱡ ᱩᱛᱟᱹᱨᱚᱜᱼᱟ᱾ ᱟᱫᱚ ᱩᱱᱟᱹᱜ ᱜᱟᱱ ᱵᱟᱹᱫᱤᱧ ᱤᱨ ᱛᱮ ᱤᱧ ᱫᱚ ᱵᱟᱹᱧ ᱜᱩᱡᱩᱜᱼᱟ ᱵᱟᱝ? ᱟᱫᱚ ᱪᱮᱫ ᱪᱤᱠᱟᱹᱢ ᱵᱷᱟᱹᱵᱤᱭᱮᱫᱼᱟ ᱟᱫᱚ? ᱪᱮᱫ ᱪᱤᱠᱟᱹ? ᱪᱚᱞᱚ ᱜᱚᱲᱚᱣᱟᱹᱧ ᱢᱮ᱾ ᱜᱚᱲᱚᱣᱟᱢ? ᱦᱳᱭ, ᱜᱚᱲᱚᱣᱟᱹᱧ ᱢᱮ᱾ ᱵᱟᱱᱟ ᱦᱚᱲ ᱛᱮᱞᱟᱝ ᱤᱨ ᱜᱚᱫ ᱠᱟᱜᱼᱟ᱾ ᱟᱢ ᱵᱚᱨᱚᱝ ᱠᱚᱢ ᱠᱚᱢ ᱤᱨ ᱡᱟᱣᱨᱟᱭ ᱢᱮ, ᱮᱱᱛᱮ ᱨᱮᱦᱚᱸ ᱜᱚᱲᱚᱣᱟᱹᱧ ᱢᱮ᱾ ᱠᱚᱢ ᱠᱚᱢ ᱵᱟ? ᱦᱳᱭ᱾ ᱚᱱᱟ ᱩᱸᱜᱩᱫ ᱠᱷᱟᱱ ᱜᱮ ᱰᱟᱸᱰᱟ ᱦᱟᱹᱥᱩᱭᱤᱧᱟ, ᱵᱩᱡᱷᱟᱹᱣ? ᱰᱟᱸᱰᱟ ᱦᱟᱹᱥᱩ ᱦᱟᱱᱟ ᱱᱟᱦᱟᱢ ᱪᱷᱩᱵᱤᱜᱼᱟ᱾ ᱪᱚᱞᱚ᱾ ᱪᱚᱞᱚ᱾ ᱤᱫᱤᱧ ᱜᱮᱭᱟ᱾ ᱪᱚᱞᱚ᱾ ᱥᱮᱴᱮᱨᱮᱱ ᱛᱟᱞᱟᱝ᱾ ᱟᱫᱚ ᱵᱟᱞᱟᱝ ᱥᱮᱴᱮᱨ ᱠᱟᱱᱟ ᱥᱮ ᱪᱮᱫ? ᱱᱚᱜᱼᱚᱭ ᱛᱟᱵᱚᱱ ᱵᱟᱹᱫᱽ ᱵᱟ᱾ ᱟᱫᱚ ᱵᱟᱢ ᱵᱟᱰᱟᱭ ᱞᱮᱠᱟᱢ ᱠᱩᱠᱞᱤ ᱠᱟᱱ ᱫᱚ᱾ ᱤᱧ ᱞᱟᱹᱭᱮᱫ ᱪᱮ ᱪᱚ ᱱᱟᱦᱟᱜ ᱱᱟᱦᱟᱜ ᱠᱟᱱᱟ᱾ ᱱᱚᱣᱟ ᱢᱟ ᱦᱚᱯᱚᱱ ᱵᱟ ᱛᱟᱠᱚᱣᱟᱜ᱾ ᱦᱳᱭ᱾ ᱦᱚᱸ, ᱦᱚᱸ᱾ ᱫᱮ, ᱫᱮ, ᱯᱷᱳᱱ ᱠᱚ ᱫᱚᱦᱚᱭ ᱛᱟᱢ, ᱫᱮ ᱞᱟᱝ ᱤᱨ ᱜᱚᱫ ᱞᱟᱹᱜᱤᱫ᱾ ᱫᱚᱦᱚᱭᱟᱹᱧ? ᱦᱳᱭ, ᱮᱦᱚᱵ ᱞᱟᱜᱟᱱ ᱞᱟᱝ ᱵᱟᱵᱟ, ᱫᱮ᱾ ᱢᱤᱫᱴᱟᱝ ᱯᱷᱤᱞᱢ ᱞᱟᱝ ᱧᱮᱞ ᱦᱩᱭ ᱞᱮᱜᱮ, ᱟᱫᱚ ᱞᱟᱝ ᱤᱨ᱾ ᱯᱷᱤᱞᱢ ᱚᱠᱟᱨᱮ ᱪᱮᱫ ᱫᱩᱱᱤᱭᱟᱹ ᱦᱟᱱᱟ ᱱᱟᱣᱟ ᱱᱟᱴᱚᱠ ᱮ ᱫᱮᱠᱷᱟᱣ ᱛᱟᱭᱟ᱾ ᱯᱷᱤᱞᱢ ᱧᱮᱞ ᱵᱟᱠᱷᱨᱟ ᱢᱳᱵᱟᱭᱤᱞ ᱤᱧ ᱟᱹᱜᱩ ᱛᱚᱨᱟ᱾ ᱯᱷᱤᱞᱢ ᱧᱮᱞ ᱵᱟᱠᱷᱨᱟ? ᱫᱚᱦᱚᱭ ᱛᱟᱢ ᱞᱚᱜᱚᱱ᱾ ᱞᱚᱜᱚᱱ ᱫᱚᱦᱚᱭ ᱢᱮ᱾ ᱜᱟᱢᱪᱷᱟ ᱠᱚᱧ ᱫᱚᱦᱚᱭᱮᱫᱼᱟ, ᱦᱮᱸ? ᱜᱟᱢᱪᱷᱟ ᱠᱚ ᱚᱱᱟ ᱪᱮᱛᱟᱱ ᱨᱮᱜᱮ ᱯᱷᱳᱱ ᱠᱚ ᱯᱚᱴᱚᱢ ᱠᱟᱜ ᱢᱮ᱾ ᱫᱟᱛᱨᱚᱢ ᱮᱢ ᱟᱹᱜᱩ ᱠᱟᱜᱼᱟ? ᱫᱟᱛᱨᱚᱢ᱾ ᱴᱷᱤᱠ ᱜᱮᱭᱟ᱾ ᱟᱫᱚ ᱫᱚᱦᱚ ᱩᱛᱟᱹᱨ᱾ ᱫᱚᱦᱚᱭ ᱢᱮ ᱞᱚᱜᱚᱱ, ᱤᱨ ᱞᱟᱝ ᱮᱦᱚᱵ ᱞᱮᱜᱮ᱾ ᱛᱤᱨᱮᱢ ᱪᱟᱵᱟᱭᱟ ᱟᱫᱚ ᱦᱟᱸᱜ ᱞᱟᱹᱭ ᱢᱮᱥᱮ᱾ ᱱᱮ, ᱥᱟᱵ, ᱤᱨ ᱢᱮ᱾ ᱜᱟᱹᱴ ᱜᱮ ᱵᱟᱹᱧ ᱜᱟᱹᱴ ᱦᱚᱪᱚ ᱫᱟᱲᱮᱭᱟᱜ ᱠᱟᱱᱟ᱾ ᱥᱟᱜᱟᱫ ᱛᱤᱧ ᱛᱚᱞᱟ ᱢᱮᱱᱛᱮ ᱚᱱᱛᱮ ᱦᱚᱸᱧ ᱵᱷᱟᱹᱵᱤ ᱠᱮᱜᱼᱟ ᱛᱚᱯᱟᱜ ᱮᱢᱟᱱᱚᱜᱼᱟ᱾ ᱩᱰᱤ ᱞᱚᱜᱚᱱ ᱮᱨᱟ ᱛᱤᱧ ᱢᱟ ᱱᱚᱝᱠᱟ ᱪᱷᱚᱸᱴᱮ ᱵᱮᱱᱟᱣ ᱠᱮᱫ ᱛᱮ ᱫᱚᱦᱚ ᱠᱮᱜᱼᱟᱭ, ᱪᱮᱫ ᱟᱠᱟᱨᱮ ᱜᱟᱹᱭᱴᱷᱟ ᱦᱚᱪᱚ ᱠᱮᱜᱼᱟᱭ᱾ ᱚᱠᱟᱭ ᱪᱮᱫ, ᱢᱟᱱᱮ ᱡᱚᱡᱚᱢ ᱛᱤᱭᱟᱜ ᱮ ᱪᱮᱛᱟᱱᱮᱜᱼᱟᱭ ᱥᱮ ᱞᱮᱸᱜᱟ ᱛᱤᱭᱟᱜ, ᱚᱱᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱱᱚᱣᱟ ᱡᱩᱫᱤᱧ ᱪᱮᱛᱟᱱᱮᱜᱼᱟ, ᱜᱟᱹᱴᱤᱧ ᱩᱰᱩᱠᱟᱜ ᱠᱟᱱᱟ᱾ ᱡᱩᱫᱤ ᱱᱚᱣᱟᱧ ᱪᱮᱛᱟᱱ ᱠᱮᱜᱼᱟ, ᱱᱚᱣᱟ ᱱᱚᱛᱮᱧ ᱜᱚᱦᱚᱲ ᱠᱮᱜᱼᱟ ᱱᱚᱰᱮ, ᱦᱮᱸ, ᱱᱚᱜᱼᱚᱭ ᱱᱚᱰᱮ ᱠᱷᱚᱡ ᱚᱠᱟ ᱪᱮᱫ ᱛᱮᱠᱚ ᱛᱚᱞᱮᱜᱼᱟ, ᱚᱱᱟ ᱵᱟᱹᱧ ᱴᱷᱤᱠᱟᱹ ᱫᱟᱲᱮᱭᱟᱜ ᱠᱟᱱᱟ᱾ ᱱᱚᱜᱼᱚᱭ ᱱᱚᱝᱠᱟ ᱠᱟᱛᱮᱫ ᱱᱚᱣᱟ, ᱦᱮᱸ, ᱱᱚᱛᱮᱢ ᱜᱚᱦᱚᱲ ᱠᱮᱜᱼᱟ, ᱦᱮᱸ, ᱜᱚᱦᱚᱲ ᱯᱚᱨᱮ ᱛᱟᱨᱯᱚᱨᱮ ᱱᱚᱝᱠᱟ ᱠᱟᱛᱮᱫ ᱱᱚᱝᱠᱟ ᱯᱮᱴ ᱨᱮ, ᱮ ᱜᱚ, ᱵᱟᱝᱟ, ᱵᱟᱹᱧ ᱦᱚᱦᱚᱭᱟ, ᱮᱜᱮᱨᱤᱧᱟᱭ ᱦᱟᱸᱜ᱾ ᱦᱟᱯᱮ ᱢᱤᱫᱴᱟᱝ ᱤᱧ ᱠᱟᱹᱢᱤᱭᱟ, ᱱᱚᱝᱠᱟ ᱜᱤᱧ ᱫᱚᱦᱚ ᱠᱟᱜᱼᱟ, ᱱᱚᱝᱠᱟ ᱜᱮ᱾ ᱵᱟᱭ ᱴᱷᱤᱠᱟᱹ ᱫᱟᱲᱮᱭᱟᱜᱼᱟ, ᱱᱤᱝᱠᱟᱹ ᱜᱤᱧ ᱫᱚᱦᱚ ᱠᱟᱜᱼᱟ᱾ ᱱᱚᱣᱟ ᱪᱮᱛᱟᱱ ᱨᱮ ᱱᱚᱣᱟᱧ ᱫᱚᱦᱚᱭᱟ᱾ ᱴᱷᱤᱠ ᱠᱟᱛᱷᱟ᱾ ᱦᱮᱸ᱾ আমাকে ক্ষমা করে। আমাকে ক্ষমা করে। ᱦᱮᱞᱳ᱾ ᱦᱮᱸ, ᱦᱮᱞᱳ᱾ ᱦᱮᱸ? ᱱᱤᱦᱟᱹᱛᱤ, ᱱᱤᱦᱟᱹᱛᱤ ᱪᱟᱞᱟᱣ ᱦᱩᱭᱟᱹᱧᱟ᱾ ᱯᱩᱨᱟᱹ ᱥᱤᱨᱤᱭᱟᱥ ᱵᱟ? ᱟᱪᱪᱷᱟ, ᱟᱪᱪᱷᱟ, ᱟᱪᱪᱷᱟ᱾ ᱮ ᱜᱚ, ᱚᱠᱚᱭ? ᱦᱮᱸ? ᱪᱮᱫ ᱠᱚ ᱞᱟᱹᱭᱮᱜᱼᱟ? ᱦᱮᱸ, ᱵᱟᱯᱟᱨᱮ, ᱦᱚᱥᱯᱤᱴᱟᱞ ᱨᱮ᱾ ᱦᱚᱥᱯᱤᱴᱟᱞ ᱨᱮ? ᱦᱮᱸ᱾ ᱚᱠᱚᱭ? ᱚᱠᱚᱭ ᱵᱟ? ᱦᱮᱸ, ᱦᱮᱸ, ᱦᱮᱸ᱾ ᱵᱟᱠᱚ ᱴᱷᱤᱠᱟᱹ ᱫᱟᱲᱮᱭᱟᱜ ᱠᱟᱱᱟ᱾ ᱵᱟᱠᱚ ᱴᱷᱤᱠᱟᱹ ᱫᱟᱲᱮᱭᱟᱜ ᱠᱟᱱᱟ? ᱢᱟᱱᱮ ᱢᱮᱫ ᱜᱮᱡᱮᱨ ᱟᱠᱟᱱ ᱛᱟᱭᱟ ᱮᱠᱥᱤᱰᱮᱱᱴ ᱛᱮ, ᱵᱩᱡᱷᱟᱹᱣ? ᱩᱱᱟᱹᱜ ᱵᱷᱚᱭᱟᱱᱚᱠ ᱮᱠᱥᱤᱰᱮᱱᱴ? ᱦᱳᱭ, ᱯᱩᱨᱟᱹ ᱵᱷᱚᱭᱟᱱᱚᱠ᱾ ᱮ ᱱᱟ᱾ ᱟᱫᱚ ᱠᱚ ᱞᱟᱹᱭᱮᱜᱼᱟ ᱡᱮ ᱟᱯᱮᱭᱤᱡ ᱦᱚᱲ ᱠᱟᱱᱟ᱾ ᱟᱵᱚᱭᱤᱡ, ᱟᱞᱮᱭᱤᱡ ᱥᱮ ᱟᱯᱮᱭᱤᱡ? ᱟᱞᱮᱭᱤᱡ, ᱟᱵᱚᱭᱤᱡ᱾ ᱵᱩᱡᱷᱟᱹᱣ? ᱦᱮᱸ, ᱦᱮᱸ᱾ ᱟᱪᱪᱷᱟ, ᱴᱷᱤᱠ ᱜᱮᱭᱟ, ᱟᱹᱞᱤᱧ ᱫᱚ ᱦᱩᱲᱩ ᱧᱩᱨᱩᱜ ᱠᱟᱱᱟ, ᱵᱩᱡᱷᱟᱹᱣ? ᱵᱟᱹᱧ ᱥᱮᱱ ᱫᱟᱲᱮᱭᱟᱜᱼᱟ᱾ ᱦᱮᱸ? ᱢᱩᱪᱟᱹᱫ ᱫᱷᱟᱣ ᱵᱟᱝ? ᱟᱪᱪᱷᱟ, ᱟᱪᱪᱷᱟ, ᱦᱚᱣ, ᱦᱚᱣ, ᱦᱚᱣ᱾ ᱴᱷᱤᱠ ᱜᱮᱭᱟ, ᱴᱷᱤᱠ᱾ ᱢᱟᱱᱮ ᱮᱠᱞᱟ ᱨᱮᱦᱚᱸᱧ ᱥᱮᱱᱚᱜᱼᱟ ᱵᱟᱠᱷᱟᱡ᱾ ᱧᱮᱞ ᱟᱹᱜᱩ ᱦᱩᱭᱩᱜᱼᱟ, ᱚᱠᱚᱭ ᱠᱟᱱᱟᱭ᱾ ᱠᱟᱹᱴᱤᱡ ᱪᱤᱱᱦᱟᱹᱣ ᱫᱚᱨᱠᱟᱨ ᱥᱮ, ᱯᱟᱞᱮ ᱛᱟᱨ ᱥᱟᱹᱨᱤ ᱜᱮ ᱟᱞᱮ ᱟᱞᱮ ᱵᱚᱝᱥᱚ ᱠᱚᱨᱮᱱ ᱠᱚ ᱦᱩᱭᱩᱜ᱾ ᱚ, ᱢᱟ, ᱟᱯᱮ ᱵᱚᱝᱥᱚ ᱥᱮ ᱯᱟᱪᱮ ᱤᱧ ᱟᱭᱳ ᱛᱟᱠᱚ ᱥᱮᱫ ᱠᱚᱨᱮᱱ? ᱟᱪᱪᱷᱟ, ᱡᱟᱦᱟᱸ ᱠᱟᱱ ᱜᱮ, ᱦᱮᱸ᱾ ᱱᱚᱣᱟ ᱯᱷᱳᱱ ᱠᱚᱧ ᱵᱟᱹᱜᱤᱭᱟᱜ ᱠᱟᱱᱟ, ᱦᱮᱸ᱾ ᱞᱚᱜᱚᱱ ᱧᱚᱜ ᱤᱧ ᱪᱟᱞᱟᱣ ᱞᱮᱱ ᱜᱮ, ᱦᱳᱭ᱾ ᱞᱚᱜᱚᱱ ᱧᱚᱜ ᱤᱧ, ᱢᱟᱱᱮ ᱚᱱᱮ ᱠᱚ ᱞᱟᱹᱭ ᱠᱟᱜ ᱫᱚ᱾ ᱪᱟᱞᱟᱜ ᱟᱢ? ᱦᱳᱭ, ᱠᱟᱹᱴᱤᱡ ᱤᱧ ᱧᱮᱞ ᱟᱹᱜᱩᱭᱟ ᱚᱠᱚᱭ ᱠᱟᱱᱟᱭ, ᱵᱩᱡᱷᱟᱹᱣ᱾ ᱟᱢ ᱤᱨ ᱦᱟᱛᱟᱲ ᱢᱮ, ᱦᱮᱸ᱾ ᱢᱟᱱᱮ ᱵᱟᱝ ᱪᱟᱞᱟᱣ ᱛᱮ ᱟᱵᱚᱭᱤᱡ ᱦᱚᱲ ᱠᱟᱱ ᱠᱷᱟᱱ ᱟᱨᱦᱚᱸ ᱠᱟᱛᱷᱟ ᱠᱷᱟᱨᱟᱯᱚᱜᱼᱟ, ᱵᱩᱡᱷᱟᱹᱣ᱾ ᱦᱟᱯᱮ, ᱦᱮᱸ? ᱦᱮᱸ, ᱦᱮᱸ᱾ ᱱᱤᱭᱟᱹ ᱚᱠᱛᱚ ᱨᱮᱜᱮ ᱫᱷᱳᱠᱟ ᱨᱮᱱᱟᱜ ᱛᱟᱦᱮᱸ ᱠᱟᱱᱟ ᱢᱟᱥᱮ᱾ ᱱᱚᱰᱮ ᱥᱟᱹᱨᱫᱤ ᱦᱩᱲᱩ ᱨᱤᱧ ᱤᱨᱚᱜ ᱠᱟᱱᱟ ᱟᱨ ᱱᱩᱭ ᱦᱚᱲ ᱠᱚ ᱦᱚᱦᱚ ᱟᱫᱮᱭᱟ᱾ ᱦᱟᱭ, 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 ᱱᱩᱠᱩ ᱦᱮᱨᱮᱞ ᱦᱚᱸ ᱡᱟᱹᱯᱤᱫ ᱟᱛᱮ ᱵᱟᱝ ᱪᱚ ᱜᱟᱹᱰᱤ ᱫᱚᱠᱚ ᱪᱟᱹᱞᱩᱭᱟ, ᱠᱷᱟᱹᱞᱤ ᱦᱟᱸᱰᱮ ᱱᱟᱰᱮ ᱠᱚ ᱫᱷᱚᱠᱟᱜᱼᱟ᱾ ᱡᱟᱦᱟᱸ ᱜᱚᱫ ᱟᱠᱟᱱ ᱜᱮ, ᱱᱩᱭᱮ ᱪᱟᱞᱟᱣ ᱟᱠᱟᱱᱟ, ᱤᱧ ᱫᱚ ᱦᱟᱯᱮ ᱦᱩᱲᱩᱧ ᱤᱨ ᱞᱮᱜᱮ᱾ ᱟᱹᱰᱤ ᱜᱟᱱ ᱵᱮᱲᱟ ᱦᱩᱭᱮᱱ ᱜᱮᱫᱚ, ᱱᱩᱭ ᱦᱚᱲ ᱢᱟ ᱱᱤᱛ ᱦᱚᱸ ᱵᱟᱭ ᱦᱮᱡ ᱞᱮᱱᱟ᱾ ᱢᱟᱥᱮ, ᱮᱠᱞᱟ ᱛᱮᱜᱮ ᱡᱷᱚᱛᱚ ᱤᱨ ᱦᱩᱭᱟᱹᱧᱟ, ᱟᱨ ᱪᱮᱫ ᱠᱷᱚᱵᱚᱨ ᱠᱚᱦᱚᱸ ᱪᱮᱫ ᱦᱚᱸ ᱵᱟᱭ ᱞᱟᱹᱭᱟᱫᱤᱧ ᱫᱚ᱾ ᱪᱤᱠᱟᱹᱛᱤᱧ ᱵᱟᱲᱟᱭᱟ ᱪᱮᱫ ᱪᱤᱠᱟᱹᱭᱮᱱᱟ ᱢᱮᱱᱛᱮ? ᱦᱟᱯᱮ ᱥᱮ, ᱦᱟᱯᱮᱧ ᱧᱮᱞ ᱞᱮᱜᱮ ᱥᱮ ᱚᱠᱚᱭ ᱠᱚ ᱯᱷᱳᱱ ᱞᱮᱜᱼᱟ, ᱤᱱᱟᱹ ᱠᱷᱟᱱᱤᱧ ᱵᱟᱰᱟᱭ ᱧᱟᱢᱟ ᱚᱠᱚᱭᱟᱜ ᱮᱠᱥᱤᱰᱮᱱᱴ ᱦᱩᱭ ᱞᱮᱱᱟ᱾ ᱮᱱᱟ ᱢᱟ, ᱱᱚᱣᱟ ᱨᱮᱢᱟ ᱚᱠᱚᱭᱟᱜ ᱱᱚᱢᱵᱚᱨ ᱦᱚᱸ ᱵᱟᱹᱱᱩᱜᱼᱟ ᱛᱚ᱾ ᱚᱠᱚᱭᱟᱜ ᱢᱤᱥ ᱠᱚᱞ ᱦᱚᱸ ᱵᱟᱝ ᱦᱮᱡ ᱟᱠᱟᱱᱟ ᱥᱮ ᱯᱷᱳᱱ ᱦᱚᱸ ᱵᱟᱭ ᱦᱮᱡ ᱟᱠᱟᱱᱟ᱾ ᱱᱩᱭ ᱦᱚᱲ ᱫᱚ ᱪᱮᱫ ᱮ ᱢᱚᱱᱮ ᱠᱤᱫᱤᱧᱟ, ᱦᱮᱸ? ᱮᱱᱟ ᱢᱟ, ᱱᱩᱭ ᱦᱚᱲ ᱫᱚ ᱮᱲᱮ ᱠᱤᱫᱤᱧᱟ ᱥᱮ ᱪᱮᱫ? ᱦᱟᱯᱮ ᱥᱮ, ᱚᱱᱟ ᱵᱟᱲᱮ ᱫᱟᱨᱮ ᱵᱩᱴᱟᱹ ᱥᱮᱱᱤᱧ ᱪᱟᱞᱟᱣ ᱞᱮᱱ ᱜᱮ, ᱚᱱᱛᱮ ᱨᱤᱧ ᱧᱮᱞᱮᱭᱟ᱾ ᱤᱧ ᱥᱟᱶ ᱜᱮ ᱠᱷᱚᱢᱟ ᱠᱚᱨ᱾ ᱮᱱᱟ ᱢᱟ, ᱱᱩᱭ ᱦᱮᱨᱮᱞ ᱫᱚ ᱱᱚᱰᱮ ᱥᱟᱸᱰᱟᱝ ᱠᱟᱱᱟ ᱵᱟ᱾ ᱮ ᱜᱚ, ᱮ ᱜᱚ᱾ ᱦᱮᱸ? ᱮᱭᱟ, ᱵᱟᱝᱟ, ᱟᱞᱚ ᱯᱮ, ᱟᱞᱚ, ᱟᱞᱚ᱾ ᱪᱤᱞᱤ ᱟᱞᱚ, ᱟᱞᱚ, ᱦᱮᱸ? ᱪᱤᱞᱤ ᱟᱞᱚ, ᱟᱞᱚ? ᱟᱞᱚ ᱯᱮ ᱦᱩᱨᱤᱭᱟ᱾ ᱟᱞᱚ ᱯᱮ ᱦᱩᱨᱤᱭᱟ, ᱟᱞᱚ ᱯᱮ ᱦᱩᱨᱤᱭᱟ᱾ ᱟᱞᱚ ᱯᱮ ᱦᱩᱨᱤᱭᱟ᱾ ᱚᱯᱟᱨᱮᱥᱚᱱ ᱪᱟᱹᱞᱩ ᱟᱠᱟᱱᱟ᱾ ᱚᱯᱟᱨᱮᱥᱚᱱ? ᱦᱮᱸ᱾ ᱦᱮᱸ ᱛᱮᱭᱟ, ᱡᱟᱹᱯᱤᱫ ᱠᱷᱚᱱ ᱫᱚᱢ ᱮᱵᱷᱮᱱᱚᱜ ᱠᱟᱱᱟ ᱥᱮ ᱵᱟᱝᱟ? ᱱᱚᱣᱟ ᱵᱟᱲᱮ ᱫᱟᱨᱮ ᱵᱩᱴᱟᱹ ᱨᱮ ᱚᱯᱟᱨᱮᱥᱚᱱ ᱪᱟᱹᱞᱩ ᱟᱠᱟᱱᱟ᱾ ᱚᱠᱟ ᱞᱮᱠᱟᱱ ᱰᱟᱠᱛᱟᱨ ᱚᱲᱟᱜ ᱚᱯᱟᱨᱮᱥᱚᱱ ᱠᱟᱱᱟ ᱥᱮ ᱪᱮᱫ? ᱵᱟᱲᱮ ᱫᱟᱨᱮ ᱵᱩᱴᱟᱹᱧ ᱥᱮᱴᱮᱨ ᱟᱠᱟᱱᱟ ᱵᱟ᱾ ᱟᱫᱚ? ᱟᱞᱮ ᱫᱚ ᱰᱟᱠᱛᱚᱨ ᱠᱷᱟᱱᱟ ᱨᱮ ᱢᱮᱱᱟᱢᱟ ᱵᱟ? ᱰᱟᱠᱛᱚᱨ ᱠᱷᱟᱱᱟ ᱨᱮ ᱩᱱᱤ ᱮᱠᱥᱤᱰᱮᱱᱴ ᱟᱠᱟᱱ ᱫᱚ, ᱩᱱᱤᱭᱟᱜ ᱚᱯᱟᱨᱮᱥᱚᱱ ᱚᱱᱠᱟᱧ ᱵᱩᱡᱷᱟᱹᱣ ᱠᱮᱫᱟ᱾ ᱟᱪᱪᱷᱟ, ᱟᱪᱪᱷᱟᱧ ᱵᱩᱡᱷᱟᱹᱣ ᱠᱮᱜᱼᱟ᱾ ᱟᱢ ᱴᱷᱚᱝᱞᱚᱜ ᱫᱚ ᱥᱟᱲᱟ᱾ ᱦᱮᱸ ᱛᱤᱭᱟ᱾ ᱦᱮᱸ? ᱦᱟᱸᱰᱮ ᱤᱨ ᱵᱟᱝ ᱜᱚᱲᱚ ᱠᱟᱛᱮ ᱟᱢ ᱫᱚ ᱱᱚᱰᱮ ᱦᱮᱡ ᱟᱠᱟᱱ ᱛᱮᱢ ᱥᱟᱢᱟᱝ ᱠᱟᱱᱟ᱾ ᱪᱟᱵᱟ ᱠᱮᱜ ᱟᱢ ᱥᱮ ᱢᱮᱱᱟᱜ? ᱪᱟᱵᱟ ᱠᱮᱜ ᱟᱢ ᱥᱮ ᱢᱮᱱᱟᱜ ᱜᱮᱭᱟ? ᱠᱩᱞᱤᱧ ᱠᱟᱱᱟᱢ ᱟᱨᱦᱚᱸ ᱵᱟᱝ? ᱦᱮᱸ᱾ ᱩᱱᱟᱹᱜ ᱜᱷᱟᱹᱲᱤᱡ ᱟᱢ ᱫᱚ ᱪᱤᱞᱤᱭᱟᱜ ᱯᱷᱳᱱ ᱦᱚᱸ ᱵᱟᱝ ᱦᱮᱡ ᱟᱠᱟᱫ ᱢᱮᱭᱟ? ᱵᱟᱝ ᱦᱮᱡ ᱟᱠᱟᱱᱟ᱾ ᱚᱱᱟ ᱯᱷᱳᱱᱤᱧ ᱪᱮᱠ ᱠᱮᱜᱼᱟ, ᱯᱟᱨᱮ ᱪᱤᱞᱤᱭᱟᱜ ᱦᱚᱸ ᱵᱟᱝ ᱦᱮᱡ ᱟᱠᱟᱱᱟ᱾ ᱦᱟᱸᱰᱮ ᱞᱟᱹᱭᱟ ᱤᱭᱟᱹ, ᱯᱩᱨᱟᱹ ᱜᱮᱡᱮᱨ ᱟᱠᱟᱱ ᱛᱟᱭᱟ ᱵᱚᱦᱚᱜ ᱠᱚ, ᱪᱮᱫ ᱦᱚᱸ ᱢᱮᱫᱦᱟ ᱦᱚᱸ ᱵᱟᱭ ᱧᱮᱞ ᱴᱷᱤᱠᱟᱹᱜ ᱠᱟᱱ ᱛᱟᱭᱟ᱾ ᱤᱧ ᱪᱟᱞᱟᱣ ᱞᱮᱱ ᱜᱤᱧ ᱧᱮᱞ ᱴᱷᱤᱠᱟᱹᱭᱟ᱾ ᱱᱚᱜᱼᱚᱭ ᱱᱚᱰᱮᱢ ᱧᱮᱞ ᱴᱷᱤᱠᱟᱹᱭ ᱠᱟᱱᱟ, ᱱᱚᱰᱮ ᱚᱯᱟᱨᱮᱥᱚᱱ ᱪᱟᱹᱞᱩ ᱟᱠᱟᱱᱟ ᱵᱟᱝ? ᱦᱚ, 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 ᱱᱟᱯᱟᱭ ᱮᱱᱟ, ᱚᱱᱟ ᱫᱚ ᱯᱷᱳᱱ ᱞᱮᱜᱼᱟ ᱠᱚ ᱯᱟᱞᱮ, ᱰᱤᱞᱤᱴ ᱠᱮᱜ ᱟᱹᱧ ᱪᱮᱫ ᱪᱚᱝ᱾ ᱚ, ᱰᱤᱞᱤᱴ ᱠᱮᱜ ᱟᱢ, ᱚᱸᱰᱮ ᱢᱟ ᱨᱚᱯᱚᱲ ᱮᱱᱛᱮ ᱥᱤᱫᱷᱟᱹᱢ ᱦᱮᱡ ᱮᱱᱟ᱾ ᱪᱚᱞᱚ ᱞᱚᱜᱚᱱ᱾ ᱱᱚᱣᱟ ᱤᱨ, ᱫᱟᱛᱨᱚᱢ ᱤᱨ ᱵᱚᱛᱚᱨ ᱛᱮ, ᱤᱨ ᱵᱚᱛᱚᱨ ᱛᱮ ᱱᱚᱰᱮᱢ ᱥᱟᱢᱟᱝ ᱠᱟᱱᱟ ᱵᱟᱝ? ᱵᱟᱝᱟ, ᱤᱨ ᱵᱚᱛᱚᱨ, ᱪᱚᱞᱚ ᱞᱟᱝ ᱤᱨ ᱞᱮᱜᱮ᱾ ᱫᱟᱛᱨᱚᱢ ᱠᱟᱹᱡ, ᱫᱟᱛᱨᱚᱢ᱾ ᱫᱟᱛᱨᱚᱢ ᱫᱚ ᱱᱚᱰᱮ ᱢᱮᱱᱟᱜᱼᱟ, ᱦᱟᱸᱰᱮ ᱫᱟᱛᱨᱚᱢ ᱠᱟᱹᱡ, ᱫᱟᱛᱨᱚᱢ᱾ ᱮ ᱜᱚ, ᱮ ᱜᱚ, ᱟᱹᱰᱤ ᱡᱳᱨ ᱞᱟᱡ ᱦᱟᱹᱥᱩ ᱠᱤᱫᱤᱧᱟ᱾ ᱪᱮᱫ ᱪᱤᱠᱟᱹᱭᱮᱱᱟ? ᱥᱟᱵ ᱛᱤᱧ ᱢᱮ ᱞᱟᱡ ᱠᱟᱹᱴᱤᱡ᱾ ᱩᱯᱷ᱾ ᱥᱟᱵ ᱛᱟᱢᱟᱧ, ᱪᱤᱠᱟᱹᱭᱮᱱ ᱛᱟᱢᱟ? ᱦᱟᱯᱮ, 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 ᱩᱱᱟᱹᱜ ᱡᱳᱨ ᱫᱚ ᱵᱟᱝ᱾ ᱟᱫᱚ? ᱵᱟᱹᱭ ᱵᱟᱹᱭ᱾ ᱵᱟᱯᱟ, ᱩᱰᱟᱹᱱᱮᱢ ᱟᱸᱡᱚᱢ ᱠᱟᱜᱼᱟ ᱛᱤᱥ? ᱩᱰᱟᱹᱱ? ᱦᱳᱭ ᱜᱚ, ᱪᱮᱛᱟᱱ ᱪᱮᱛᱟᱱ ᱛᱤᱧ ᱧᱮᱞ ᱠᱟᱜᱼᱟ᱾ ᱚᱠᱟ ᱞᱮᱠᱟ ᱥᱟᱰᱮᱭᱟ? ᱪᱮᱫ ᱞᱮᱠᱟ? ᱱᱚᱝᱠᱟ ᱪᱮᱫ ᱞᱮᱠᱟ? ᱚᱱᱮ ᱚᱱᱠᱟ ᱥᱮ᱾ ᱞᱟᱡ ᱵᱷᱤᱛᱤᱨ ᱨᱮ ᱚᱱᱠᱟ ᱥᱟᱰᱮ ᱠᱟᱱᱟ᱾ ᱢᱟᱱᱮ ᱩᱰᱟᱹᱱ ᱮ ᱫᱟᱹᱲ ᱠᱟᱜ ᱞᱟᱡ ᱵᱷᱤᱛᱤᱨ ᱨᱮ᱾ ᱩᱰᱟᱹᱱ ᱫᱟᱹᱲ ᱠᱟᱜ ᱞᱮᱠᱟ᱾ ᱛᱟᱯᱚᱨᱮ, 15 ᱵᱚᱪᱷᱚᱨ ᱞᱟᱛᱟᱨ ᱨᱮᱱᱟᱜ ᱚᱱᱟ ᱫᱚ ᱯᱟᱹᱦᱤᱞ ᱴᱨᱟᱠᱴᱚᱨ ᱮᱢ ᱟᱸᱡᱚᱢ ᱠᱟᱜᱼᱟ? ᱥᱚᱲᱚᱠ ᱛᱮ, ᱜᱤᱴᱤ ᱥᱚᱲᱚᱠ ᱛᱮ ᱛᱟᱲᱟᱢ ᱡᱚᱠᱷᱚᱱ, ᱚᱦᱚ, ᱟᱞᱚᱢ ᱞᱟᱹᱭᱟ ᱥᱮ ᱪᱟᱞᱟᱜ ᱡᱚᱠᱷᱚᱱ ᱚᱠᱟ ᱞᱮᱠᱟ ᱥᱟᱰᱮ? ᱢᱟᱱᱮ, ᱦᱚᱫᱚᱲ ᱫᱷᱚᱯᱚᱲ, ᱦᱚᱫᱚᱲ ᱫᱷᱚᱯᱚᱲ, ᱫᱷᱟᱯᱚᱲ ᱫᱷᱚᱯᱚᱲ, ᱦᱚᱫᱚᱲ ᱫᱷᱚᱯᱚᱲ, ᱦᱚᱫᱚᱲ ᱫᱷᱚᱯᱚᱲ᱾ ᱟᱹᱲᱤᱥ ᱜᱮ ᱟᱸᱡᱚᱢᱟ᱾ ᱡᱟᱹᱯᱤᱫ ᱨᱮ ᱵᱟᱹᱧ ᱫᱟᱲᱮᱭᱟᱜ ᱛᱟᱦᱮᱸᱫ ᱜᱤᱫᱽᱨᱟᱹ ᱨᱮ, ᱵᱟᱲᱟᱭᱟᱢ ᱥᱮ, ᱤᱧ ᱞᱟᱹᱭᱟ ᱚᱠᱚᱭ ᱪᱟᱹᱞᱩᱭᱟ, ᱪᱟᱞᱟᱣ ᱠᱟᱛᱮ ᱯᱤᱴᱷᱟᱹ ᱠᱚ ᱤᱫᱤ ᱠᱟᱛᱮᱧ ᱫᱟᱹᱨᱩᱲᱮᱭᱟ ᱩᱱᱤ ᱫᱚ᱾ ᱯᱩᱨᱟᱹ ᱚᱱᱠᱟ ᱜᱮ ᱞᱟᱡ ᱵᱷᱤᱛᱤᱨ ᱨᱮ ᱥᱟᱰᱮ ᱠᱟᱱᱟ᱾ ᱞᱟᱡ ᱵᱷᱤᱛᱤᱨ ᱨᱮ ᱥᱟᱰᱮ ᱠᱟᱱᱟ᱾ ᱢᱟᱱᱮ ᱯᱩᱨᱟᱹ ᱴᱨᱟᱠᱴᱟᱨ᱾ ᱪᱮᱫ ᱠᱷᱟᱹᱛᱤᱨ ᱠᱚ? ᱵᱟᱯᱟ, ᱟᱹᱰᱤ ᱡᱳᱨ ᱜᱮ ᱪᱮᱫ ᱪᱚᱝ, ᱮᱠᱫᱚᱢ ᱪᱤᱠᱟᱹᱭᱮᱱᱟ? ᱢᱟᱱᱮ ᱴᱟᱺᱰᱤ ᱡᱚᱝ ᱩᱥᱩᱨ ᱠᱟᱹᱫᱤᱧᱟ, ᱢᱟᱱᱮ ᱩᱰᱩᱠ ᱩᱛᱟᱹᱨᱚᱜ ᱞᱟᱹᱜᱤᱫ᱾ ᱩᱱᱟᱹᱜ ᱡᱳᱨ? ᱦᱮᱸ᱾ ᱪᱟᱞᱟᱜ ᱠᱟᱹᱱᱟᱹᱧ ᱴᱟᱺᱰᱤ ᱡᱚᱝ ᱠᱟᱹᱴᱤᱡ, ᱦᱳᱭ᱾ ᱟᱸᱡᱚᱢ ᱢᱮ᱾ ᱦᱮᱸ᱾ ᱟᱢ ᱫᱚ ᱮᱱᱟᱝ ᱮᱢ ᱠᱟᱭᱫᱟ ᱞᱮᱫᱤᱧᱟ, ᱩᱱᱟᱹᱜ ᱥᱤᱨᱤᱭᱟᱥ ᱱᱤᱛ ᱫᱚ ᱯᱩᱨᱟᱹ ᱥᱤᱨᱤᱭᱟᱥ ᱠᱟᱛᱷᱟ ᱠᱟᱱᱟ᱾ ᱥᱤᱨᱤᱭᱟᱥ ᱠᱟᱛᱷᱟ ᱠᱟᱱᱟ, ᱯᱟᱪᱮ ᱤᱧ ᱫᱚ ᱮᱲᱮ ᱮᱲᱮ ᱜᱮ ᱥᱚᱧ ᱠᱟᱱᱟ᱾ ᱛᱚᱵᱮ ᱪᱮᱫ ᱤᱧ ᱪᱤᱠᱟᱹᱭᱟ? ᱪᱟᱞᱟᱣ ᱫᱚ ᱪᱟᱞᱟᱜ ᱢᱮ᱾ ᱚᱱᱟ ᱟᱲᱮ ᱥᱮᱫ ᱨᱮ ᱫᱩᱲᱩᱵ ᱢᱮ, ᱟᱲᱮ ᱞᱟᱛᱟᱨ ᱥᱮᱫ ᱨᱮ ᱫᱩᱲᱩᱵ᱾ ᱚᱱᱟ ᱥᱩᱨ ᱨᱮ? ᱚᱱᱟ ᱥᱩᱨ ᱨᱮᱜᱮ ᱫᱩᱲᱩᱵ ᱢᱮ᱾ ᱤᱧ ᱵᱟᱹᱧ ᱵᱟᱲᱟᱭ ᱥᱩᱨ ᱨᱮ ᱛᱚ? ᱱᱤᱛ ᱜᱮᱢ, ᱱᱤᱭᱟᱹ ᱢᱟᱲᱟᱝ ᱨᱮᱜᱮᱢ ᱮᱲᱮ ᱞᱤᱫᱤᱧ ᱛᱟᱦᱮᱸᱫ, ᱯᱟᱪᱮ ᱵᱟᱝ ᱮᱲᱮᱧ ᱠᱟᱱ ᱜᱮ᱾ ᱥᱟᱺᱜᱤᱧ ᱨᱮᱫᱚᱧ ᱮᱲᱮᱭᱮᱫ ᱢᱮᱭᱟ᱾ ᱟᱫᱚ? ᱥᱩᱨ ᱨᱮᱫᱚ ᱴᱷᱤᱠ ᱜᱮᱭᱟ᱾ ᱟᱨᱦᱚᱸ ᱚᱱᱛᱮ ᱪᱟᱞᱟᱜ ᱠᱷᱟᱱ ᱡᱟᱹᱯᱤᱫ ᱡᱚᱝ, ᱞᱚᱜᱚᱱ ᱱᱚᱰᱮ᱾ ᱦᱚᱸ, ᱦᱚᱸ, ᱴᱷᱤᱠ ᱜᱮᱭᱟ᱾ ᱱᱚᱰᱮ ᱜᱮᱢ ᱫᱩᱲᱩᱵᱼᱟ? ᱦᱚᱸ, ᱱᱚᱰᱮ ᱥᱩᱨ ᱨᱮ᱾ ᱦᱚᱸ, ᱦᱚᱸ, ᱪᱟᱞᱟᱜ᱾ ᱱᱚᱰᱮ ᱠᱷᱚᱱᱤᱧ ᱤᱫᱤᱭᱟ᱾ ᱮᱱᱟ ᱢᱟ, ᱱᱩᱭ ᱦᱚᱲ ᱫᱚ ᱱᱤᱛ ᱫᱷᱟᱹᱨᱤᱡ ᱵᱟᱭ ᱦᱮᱡ ᱟᱠᱟᱱᱟ ᱵᱟ? ᱮᱱᱟ ᱩᱱᱟᱹᱜ ᱜᱷᱟᱹᱲᱤᱡ ᱮ ᱴᱟᱺᱰᱤᱭᱮᱜᱼᱟ? ᱴᱟᱺᱰᱤᱭᱮᱜᱼᱟᱭ ᱥᱮ ᱱᱩᱭ ᱫᱚ ᱪᱮᱫ ᱮ ᱪᱤᱠᱟᱹᱭᱮᱜᱼᱟ? ᱱᱟ, ᱩᱱᱟᱹᱜ ᱜᱷᱟᱹᱲᱤᱡ ᱤᱧ ᱤᱫᱤᱭᱟ, ᱛᱚᱯᱟᱜ ᱜᱮ ᱵᱟᱭ ᱛᱚᱯᱟᱜᱚᱜ ᱠᱟᱱ ᱛᱟᱭᱟ᱾ ᱦᱟᱯᱮ, ᱧᱮᱞ ᱦᱩᱭᱟᱹᱧᱟ᱾ ᱵᱟᱭ ᱛᱚᱯᱟᱜᱚᱜ ᱠᱟᱱ ᱛᱟᱭ ᱠᱷᱟᱱ ᱚᱱᱟ ᱥᱟᱹᱣᱲᱤ ᱛᱟᱱᱟᱜ ᱤᱫᱤ ᱛᱤᱧ ᱦᱩᱲᱩᱝ ᱛᱚᱯᱟᱜ ᱛᱟᱭᱟ᱾ ᱦᱟᱯᱮᱧ ᱪᱟᱞᱟᱣ ᱞᱮᱱ ᱜᱮ᱾ ᱱᱩᱭ ᱞᱮᱠᱟᱱ ᱦᱚᱲ ᱫᱚ ᱚᱠᱟ ᱞᱮᱠᱟᱱ ᱡᱚᱛᱚᱭᱮᱱ ᱥᱮ? ᱤᱡ ᱡᱚᱝ ᱪᱷᱩᱵᱤ ᱛᱮ ᱦᱮᱡ ᱮᱱ ᱫᱚ ᱱᱟᱰᱮ ᱥᱟᱱᱟᱝ ᱠᱟᱱᱟ᱾ ᱤᱡ ᱢᱟ ᱵᱟᱭ ᱤᱡ ᱠᱟᱜᱼᱟ, ᱥᱟᱱᱟᱝ ᱜᱮ ᱥᱟᱱᱟᱝ ᱮ ᱦᱮᱡ ᱟᱠᱟᱱᱟ᱾ ᱱᱩᱭ ᱦᱚᱲ ᱫᱚ ᱦᱟᱯᱮᱧ ᱦᱚᱦᱚᱣᱟᱭ ᱞᱮᱜᱮ᱾ ᱮ ᱜᱚ! ᱮ ᱜᱚ! ᱦᱮᱸ, ᱤᱡ ᱛᱚᱯᱟᱜ᱾ ᱦᱟᱯᱮ, ᱦᱟᱯᱮ, ᱦᱮᱸ᱾ ᱮᱭ, ᱮᱭ, ᱤᱡ ᱛᱚᱯᱟᱜ ᱮᱱᱟ, ᱵᱟᱝ? ᱮ ᱜᱚ, ᱩᱭᱩᱝ ᱠᱟᱹᱫᱤᱧᱟᱢ, ᱚᱰᱚᱠᱚᱜ ᱠᱟᱱ ᱫᱚ᱾ ᱦᱮᱸᱛᱮᱭᱟ? ᱮ, ᱯᱮᱱᱴ ᱫᱚ ᱟᱹᱣᱨᱤᱢ ᱛᱩᱞ ᱨᱮᱜᱮ ᱚᱠᱟᱨᱮ ᱚᱰᱚᱠᱚᱜᱼᱟ? ᱦᱮᱸ? ᱮᱲᱮᱢ ᱞᱟᱹᱭᱟᱹᱧ ᱠᱟᱱᱟ ᱵᱟᱝ, ᱦᱮᱸ? ᱞᱟᱡ ᱥᱟᱰᱮ ᱠᱟᱱ ᱛᱟᱢᱟ ᱦᱟᱱᱟ ᱛᱤᱥ ᱢᱟᱨᱮ ᱯᱟᱹᱦᱤᱞᱟᱜ ᱴᱨᱟᱠᱴᱚᱨ ᱞᱮᱠᱟ, ᱦᱟᱱᱮ ᱩᱰᱟᱹᱱ ᱜᱟᱹᱰᱤ ᱞᱮᱠᱟ ᱫᱩᱱᱤᱭᱟᱹᱢ ᱤᱭᱟᱹᱢ ᱫᱮᱠᱷᱟᱣᱟᱹᱧ ᱠᱟᱱᱟ ᱱᱚᱰᱮ ᱵᱟᱝ? ᱵᱟᱢ ᱞᱟᱹᱭᱟ ᱵᱟᱝ ᱤᱨ ᱥᱟᱱᱟᱭᱮᱫ ᱢᱮᱭᱟ? ᱦᱮᱸ? ᱦᱟᱯᱮᱧ ᱯᱟᱴᱷᱮᱜ ᱠᱟᱱᱟ, ᱱᱤᱛ ᱯᱮᱱᱴ ᱤᱧ ᱛᱩᱫᱮᱜᱼᱟ᱾ ᱯᱮᱱᱴ ᱮᱢ ᱛᱩᱫᱟ, ᱞᱚᱜᱚᱱ ᱦᱤᱡᱩᱜ ᱢᱮ᱾ ᱦᱮᱸ? ᱦᱤᱡᱩᱜ ᱢᱮ ᱞᱚᱜᱚᱱ, ᱤᱨ ᱟᱞᱟᱝ᱾ ᱦᱮᱸ? ᱞᱚᱜᱚᱱ ᱦᱤᱡᱩᱜ ᱢᱮ, ᱤᱨ ᱟᱞᱟᱝ᱾ ᱤᱨ ᱟᱹᱣᱨᱤ ᱪᱟᱵᱟᱜ ᱜᱮᱭᱟ? ᱟᱹᱣᱨᱤ ᱪᱟᱵᱟᱜ, ᱮᱠᱞᱟ ᱛᱮᱫᱚ ᱢᱤᱫᱴᱤᱡ ᱵᱮᱫ ᱛᱤ ᱞᱚᱜᱚᱱᱤᱧ ᱪᱟᱵᱟᱭᱟ, ᱦᱮᱸ? ᱚ ᱦᱚ ᱦᱚ᱾ ᱵᱟᱨ ᱦᱚᱲ ᱞᱟᱝ ᱪᱷᱩᱴᱟᱹᱜᱼᱟ ᱛᱚᱵᱮ ᱛᱚ ᱨᱟᱹᱥᱠᱟᱹ ᱛᱮ ᱤᱧ ᱦᱚᱸ ᱤᱨ ᱥᱟᱱᱟᱧᱟ᱾ ᱴᱷᱤᱠ ᱜᱮᱭᱟ, ᱞᱟᱡ ᱦᱟᱹᱥᱩᱧ ᱨᱮᱦᱚᱸ ᱟᱫᱚ ᱴᱟᱺᱰᱤ ᱡᱚᱢ ᱵᱟᱹᱧ ᱥᱮᱱᱚᱜᱼᱟ, ᱦᱩᱭᱱᱟ? ᱟᱨ ᱡᱟᱦᱟᱸᱭ ᱠᱚ ᱮᱠᱥᱤᱰᱮᱱᱴᱚᱜ ᱨᱮᱦᱚᱸ ᱧᱮᱧᱮᱞ ᱵᱟᱹᱧ ᱥᱮᱱᱚᱜᱼᱟ᱾ ᱪᱚᱞᱚ, ᱪᱚᱞᱚ ᱞᱟᱝ ᱤᱨ ᱞᱮᱜᱮ, ᱪᱚᱞᱚ, ᱪᱚᱞᱚ, ᱪᱚᱞᱚ᱾ ᱱᱤᱛᱚᱜ ᱫᱚ ᱯᱩᱨᱟᱹ ᱞᱤᱧ ᱪᱟᱵᱟ ᱩᱛᱟᱹᱨ ᱠᱟᱜᱼᱟ᱾ ᱢᱤᱫᱴᱟᱝ ᱵᱟᱹᱫᱽ ᱫᱚᱞᱤᱧ ᱯᱩᱨᱟᱹᱣ ᱠᱟᱜᱼᱟ, ᱟᱨ ᱢᱤᱫᱴᱟᱝ ᱵᱟᱹᱫᱽ ᱦᱮᱱᱟᱜᱼᱟ, ᱚᱱᱟ ᱪᱤᱠᱟᱹ ᱛᱮᱞᱤᱧ ᱯᱩᱨᱟᱹᱣᱟ, ᱚᱱᱟ ᱵᱟᱠᱷᱨᱟ ᱠᱟᱹᱴᱤᱡ ᱵᱮᱵᱚᱥᱛᱷᱟ ᱦᱩᱭᱩᱜᱼᱟ᱾ ᱟᱹᱰᱤ ᱡᱳᱨᱤᱧ ᱠᱟᱹᱢᱤ ᱠᱮᱜᱼᱟ᱾ ᱮ ᱜᱚ, ᱮ ᱜᱚ, ᱟᱸᱡᱚᱢ ᱢᱮ, ᱟᱸᱡᱚᱢ ᱢᱮ, ᱟᱸᱡᱚᱢ ᱢᱮ᱾ ᱱᱤᱛᱚᱜ ᱫᱚ ᱪᱮᱫ ᱦᱚᱸ ᱵᱟᱢ ᱢᱮᱱ ᱫᱟᱲᱮᱭᱟᱹᱧᱟ, ᱵᱩᱡᱷᱟᱹᱣ? ᱪᱮᱫ ᱦᱚᱸ ᱵᱟᱹᱧ ᱞᱟᱹᱭ ᱫᱟ, ᱪᱮᱫᱟᱜ? ᱱᱤᱛᱚᱜ ᱱᱚᱜᱼᱚᱭ ᱧᱮᱞ ᱢᱮᱥᱮ, ᱯᱩᱨᱟᱹ ᱵᱟᱹᱫᱽ ᱢᱤᱫᱴᱟᱝ ᱞᱟᱝ ᱯᱩᱨᱟᱹᱣ ᱩᱛᱟᱹᱨ ᱠᱮᱜᱼᱟ᱾ ᱦᱳᱭ, ᱢᱤᱫᱴᱟᱝ ᱜᱮᱞᱟᱝ ᱯᱩᱨᱟᱹᱣ ᱠᱟᱜᱼᱟ, ᱦᱳᱭ᱾ ᱟᱨᱦᱚᱸ ᱢᱤᱫᱴᱟᱝ ᱢᱮᱱᱟᱜ ᱜᱮᱫᱚ᱾ ᱟᱨ ᱢᱤᱫᱴᱟᱝ ᱢᱮᱱᱟᱜᱼᱟ, ᱦᱮᱸ᱾ ᱦᱳᱭ᱾ ᱟᱫᱚ ᱱᱤᱛᱚᱜ ᱤᱧ ᱢᱮᱱ ᱫᱟᱲᱮᱭᱟᱢᱟ ᱥᱮ ᱵᱟᱝ? ᱪᱮᱫ ᱮᱢ ᱞᱟᱹᱭᱟ? ᱪᱷᱩᱴᱤ? ᱪᱷᱩᱴᱤ? ᱦᱮᱸ? ᱪᱷᱩᱴᱤ ᱫᱚ ᱪᱷᱩᱴᱤ ᱜᱮ, ᱟᱨ ᱱᱚᱜᱼᱚ ᱱᱟ ᱞᱟᱝ ᱟᱛᱨᱟ ᱦᱚᱴᱚ ᱜᱚᱫ ᱠᱟᱜᱼᱟ᱾ ᱟᱨ ᱢᱤᱫᱴᱟᱝ ᱟᱛᱨᱟᱭᱟᱞᱟᱝ᱾ ᱦᱳᱭ᱾ ᱪᱷᱩᱴᱤ ᱢᱟᱱᱮ ᱫᱚ ᱮᱢᱟᱨᱡᱮᱱᱥᱤ ᱪᱷᱩᱴᱤ᱾ ᱮᱢᱟᱨᱡᱮᱱᱥᱤ? ᱦᱳᱭ᱾ ᱪᱮᱫ ᱮᱢᱟᱨᱡᱮᱱᱥᱤ? ᱢᱟᱱᱮ ᱱᱤᱛ ᱫᱚ ᱰᱟᱠᱛᱚᱨ ᱠᱷᱟᱱᱟ ᱵᱟᱹᱧ ᱥᱮᱱᱚᱜᱼᱟ᱾ ᱟᱫᱚ? ᱤᱡ ᱡᱚᱝ ᱦᱚᱸ ᱵᱟᱹᱧ ᱥᱮᱱᱚᱜᱼᱟ᱾ ᱟᱫᱚ ᱪᱮᱫ? ᱫᱟᱜ ᱡᱚᱝ᱾ ᱫᱟᱜ ᱡᱚᱝ ᱮᱢ ᱪᱟᱞᱟᱜᱼᱟ? ᱫᱟᱜ ᱡᱚᱝ, ᱟᱫᱚ ᱥᱤᱨᱤᱭᱟᱥ ᱥᱮ, ᱵᱟᱠᱷᱟᱡ ᱯᱩᱨᱟᱹ ᱦᱟᱸᱜ ᱥᱮᱨᱢᱟ ᱠᱷᱚᱱ ᱫᱟᱜ ᱮ ᱡᱟᱹᱲᱤ᱾ ᱚ, ᱫᱟᱜ ᱡᱚᱝ ᱮᱢ ᱪᱟᱞᱟᱜᱼᱟ? ᱦᱳᱭ, ᱦᱳᱭ᱾ ᱦᱟᱯᱮ, ᱦᱟᱯᱮ, ᱱᱚᱰᱮ 1 ᱢᱤᱱᱤᱴ ᱛᱟᱺᱜᱤᱧ ᱢᱮ, ᱤᱧ ᱱᱤᱛ ᱜᱤᱧ ᱦᱤᱡᱩᱜ ᱠᱟᱱᱟ᱾ ᱦᱮᱸ, ᱫᱩ, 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 ᱞᱚᱜᱚᱱ᱾ ᱫᱟᱜ ᱧᱩ ᱠᱟᱹᱴᱤᱡ ᱤᱧ ᱥᱮᱱ ᱧᱚᱜᱚᱜᱼᱟ, ᱫᱟᱜ ᱡᱚᱝ ᱟᱨ᱾ ᱫᱮ᱾